ᱥᱟᱱᱟᱢ ᱠᱚᱜᱮ ᱡᱚᱦᱟᱨ᱾ ᱢᱤᱫᱴᱟᱝ ᱩᱪᱷᱟᱹᱱ, ᱞᱟᱦᱟᱱᱛᱤ ᱥᱟᱱᱛᱟᱞᱤ ᱴᱮᱞᱮᱱᱴ ᱥᱟᱨᱪ ᱮᱠᱡᱟᱢᱤᱱᱮᱥᱚᱱ᱾ ᱱᱚᱣᱟ ᱴᱮᱞᱮᱱᱴ ᱥᱟᱨᱪ ᱮᱠᱡᱟᱢᱤᱱᱮᱥᱚᱱ ᱫᱚ ᱞᱟᱦᱟᱱᱛᱤ ᱥᱴᱟᱰᱤ ᱥᱮᱱᱴᱟᱨ, ᱜᱚᱲᱵᱮᱛᱟ, ᱜᱳᱣᱟᱞᱛᱳᱲ, ᱦᱳᱢᱜᱚᱲ, ᱯᱚᱥᱪᱤᱢ ᱢᱮᱫᱤᱱᱤᱯᱩᱨ, ᱳᱭᱮᱥᱴ ᱵᱮᱝᱜᱚᱞ ᱠᱷᱚᱱ ᱥᱟᱯᱲᱟᱣ ᱟᱠᱟᱱᱟ᱾ ᱱᱚᱣᱟ ᱮᱠᱡᱟᱢ ᱨᱮᱱᱟᱜ ᱠᱚᱱᱴᱨᱳᱞᱟᱨ ᱞᱮᱠᱟᱛᱮ ᱢᱮᱱᱟᱜ ᱠᱤᱱᱟ ᱞᱚᱥᱚ ᱢᱩᱨᱢᱩ ᱜᱚᱢᱠᱮ ᱛᱤᱠᱤᱱ᱾ ᱱᱚᱣᱟ ᱮᱠᱡᱟᱢ ᱫᱚ ᱥᱟᱱᱛᱟᱲᱤ ᱞᱮᱝᱜᱩᱭᱮᱡᱽ ᱛᱮ ᱦᱩᱭᱩᱜᱼᱟ, ᱚᱞᱪᱤᱠᱤ ᱟᱨ ᱵᱟᱝᱞᱟ ᱪᱤᱠᱤ ᱛᱮ ᱦᱩᱭᱩᱜᱼᱟ᱾ ᱱᱚᱣᱟ ᱮᱠᱡᱟᱢ ᱨᱮ ᱥᱤᱨᱯᱟᱹ ᱞᱮᱠᱟᱛᱮ ᱛᱟᱦᱮᱱ ᱠᱟᱱᱟ ᱨᱮᱝᱠ 1 ᱯᱩᱭᱞᱩ ᱥᱤᱨᱯᱟᱹ 1 ᱞᱟᱠᱷ ᱴᱟᱠᱟ, ᱨᱮᱝᱠ 2 ᱫᱚᱥᱟᱨ ᱥᱤᱨᱯᱟᱹ 50,000 ᱴᱟᱠᱟ, ᱨᱮᱝᱠ 3 ᱛᱮᱥᱟᱨ ᱥᱤᱨᱯᱟᱹ 30,000 ᱴᱟᱠᱟ, ᱨᱮᱝᱠ 4 ᱯᱩᱱᱟᱝ ᱥᱤᱨᱯᱟᱹ 20,000 ᱴᱟᱠᱟ ᱟᱨ ᱨᱮᱝᱠ 5 ᱢᱚᱬᱮᱭᱟᱱ ᱥᱤᱨᱯᱟᱹ 10,000 ᱴᱟᱠᱟ ᱟᱨ ᱨᱮᱝᱠ 6 ᱠᱷᱚᱱ ᱨᱮᱝᱠ 15 ᱫᱷᱟᱹᱵᱤᱡ ᱫᱚ ᱡᱷᱚᱛᱚ ᱦᱚᱲ ᱜᱮ 5,000 ᱴᱟᱠᱟ ᱠᱟᱛᱮ ᱠᱚ ᱧᱟᱢᱟ᱾ ᱦᱳᱭ, ᱱᱚᱣᱟ ᱮᱠᱡᱟᱢ ᱨᱮᱫᱚ ᱡᱷᱚᱛᱚ ᱜᱮᱠᱚ ᱫᱩᱲᱩᱵ ᱫᱟᱲᱮᱭᱟᱜᱼᱟ᱾ ᱩᱢᱮᱨ ᱟᱨ ᱰᱤᱜᱽᱨᱤ ᱨᱮᱱᱟᱜ ᱫᱚ ᱥᱤᱢᱟᱹ ᱛᱚᱞ ᱵᱟᱝ ᱛᱟᱦᱮᱱ ᱠᱟᱱᱟ᱾ ᱱᱚᱣᱟ ᱮᱠᱡᱟᱢ ᱫᱚ ᱥᱟᱱᱛᱟᱲᱤ, ᱵᱟᱝᱞᱟ, ᱤᱝᱞᱤᱥ, ᱢᱮᱛᱷ, ᱥᱟᱭᱮᱱᱥ, ᱵᱷᱩᱜᱳᱞ, ᱤᱛᱤᱦᱟᱥ, ᱵᱷᱟᱨᱚᱛᱤᱭᱚ ᱥᱚᱝᱵᱤᱫᱷᱟᱱ, ᱯᱚᱨᱤᱵᱮᱥ ᱥᱟᱵᱡᱮᱠᱴ ᱥᱤᱞᱮᱵᱟᱥ ᱪᱮᱛᱟᱱ ᱨᱮ ᱦᱩᱭᱩᱜᱼᱟ᱾ ᱟᱨ